ᱛᱮᱦᱮᱧ ᱦᱚᱫᱚ ᱚᱠᱷᱚᱢ ᱥᱟᱶᱛᱟᱞ ᱢᱟᱹᱡᱷᱤ ᱢᱚᱱᱰᱚᱞ ᱠᱮᱱᱫᱨᱚ ᱠᱚᱢᱤᱴᱤ ᱯᱟᱦᱴᱟ ᱠᱷᱚᱱ ᱠᱮᱱᱫᱨᱤᱭᱚ ᱵᱟᱦᱟ ᱥᱚᱱᱢᱮᱞᱚᱱ ᱚᱱᱩᱥᱴᱷᱤᱛᱚ ᱠᱩᱲᱟᱹᱣ ᱠᱟᱱᱟ ᱥᱚᱨᱟᱭᱫᱮᱣ ᱡᱤᱞᱟ ᱵᱚᱲᱦᱟᱴ ᱴᱤᱴᱞᱟᱜᱚᱲ ᱨᱟᱡᱤᱵᱽ ᱜᱟᱱᱫᱷᱤ ᱢᱚᱭᱫᱟᱱ ᱨᱮ᱾ ᱟᱨ ᱱᱚᱣᱟ ᱢᱚᱭᱫᱟᱱ ᱨᱮ ᱟᱹᱰᱤ ᱱᱟᱯᱟᱭ ᱛᱮᱞᱮ ᱥᱟᱯᱲᱟᱣ ᱟᱠᱟᱫᱼᱟ ᱵᱟᱦᱟ ᱥᱚᱱᱢᱮᱞᱚᱱ᱾ ᱱᱚᱣᱟ ᱵᱟᱦᱟ ᱥᱚᱱᱢᱮᱞᱚᱱ ᱨᱮ ᱟᱵᱚᱣᱟᱜ ᱤᱛᱤᱢᱚᱫᱽᱫᱷᱮ ᱠᱟᱹᱢᱤ ᱠᱟᱡᱽ ᱪᱟᱞᱟᱣ ᱟᱠᱟ ᱢᱮᱱᱟᱜᱼᱟ ᱱᱟᱯᱟᱭ ᱛᱮ᱾ ᱟᱨ ᱱᱚᱣᱟ ᱵᱟᱦᱟ ᱥᱚᱱᱢᱮᱞᱚᱱ ᱨᱮ ᱟᱹᱰᱤ ᱟᱭᱢᱟ ᱟᱥᱟᱢ ᱠᱷᱚᱱ ᱥᱚᱦᱚᱨ ᱥᱮᱴᱮᱨᱚᱜᱼᱟ ᱠᱚ, ᱵᱩᱫᱽᱫᱷᱤᱡᱤᱵᱤ, ᱥᱚᱪᱮᱛᱚᱱ ᱵᱮᱠᱛᱤ, ᱟᱨᱚ ᱢᱟᱹᱡᱷᱤ ᱵᱟᱵᱟ ᱠᱚ, ᱟᱨᱚ ᱱᱚᱰᱮ ᱵᱟᱦᱟ ᱫᱚᱞᱤᱭᱚ ᱯᱨᱚᱛᱤᱡᱳᱜᱤᱛᱟ ᱠᱚ ᱥᱚᱦᱚᱨ ᱥᱮᱴᱮᱨᱚᱜᱼᱟ ᱟᱹᱰᱤ ᱱᱟᱯᱟᱭ ᱛᱮ᱾ ᱜᱚᱛᱤᱠᱮ ᱟᱨᱚ ᱱᱚᱰᱮ ᱟᱹᱰᱤ ᱵᱷᱚᱨᱟ ᱠᱟᱨᱡᱚᱥᱩᱪᱤ ᱞᱮ ᱦᱟᱛᱟᱣ ᱟᱠᱟᱫᱟ᱾ ᱱᱚᱣᱟ ᱠᱟᱨᱡᱚᱥᱩᱪᱤ ᱨᱮ ᱢᱟᱹᱡᱷᱤ ᱵᱟᱵᱟ ᱛᱟᱠᱚᱣᱟᱜ ᱡᱮ ᱟᱞᱳᱪᱚᱱᱟ ᱪᱚᱠᱨᱚ, ᱱᱚᱣᱟ ᱟᱞᱳᱪᱚᱱᱟ ᱪᱚᱠᱨᱚ ᱨᱮ ᱫᱩᱲᱩᱵ ᱧᱟᱯᱟᱢ ᱠᱷᱟᱹᱛᱤᱨ ᱛᱮ ᱯᱚᱪᱷᱤᱢ ᱵᱟᱝᱞᱟ ᱠᱷᱚᱱ ᱞᱮ ᱱᱮᱣᱛᱟ ᱯᱮᱲᱟᱭ ᱦᱤᱡᱩᱜᱼᱟᱭ ᱫᱷᱚᱨᱚᱢ ᱜᱩᱨᱩ ᱱᱟᱭᱠᱮ ᱵᱟᱵᱟ ᱞᱚᱵᱚ ᱢᱩᱨᱢᱩ᱾ ᱟᱨ ᱞᱚᱵᱚ ᱢᱩᱨᱢᱩ ᱥᱟᱶᱛᱮ ᱟᱥᱟᱢ ᱨᱤᱱ ᱢᱟᱹᱡᱷᱤ ᱵᱟᱵᱟ ᱠᱚ ᱥᱟᱱᱟᱢ ᱠᱚᱜᱮ ᱟᱹᱰᱤ ᱱᱟᱣᱟ ᱱᱟᱣᱟ ᱥᱟᱱᱛᱟᱲ ᱡᱚᱱᱚᱜᱳᱥᱴᱤᱭᱟᱜ ᱯᱚᱨᱚᱢᱯᱚᱨᱟ, ᱡᱟᱦᱮᱨ ᱛᱷᱟᱱ, ᱢᱟᱹᱡᱷᱤ ᱛᱷᱟᱱ, ᱵᱟᱦᱟ, ᱢᱟᱛᱠᱚᱢ ᱵᱟᱦᱟ, ᱥᱟᱨᱡᱚᱢ ᱵᱟᱦᱟ, ᱛᱤᱞᱳᱭ ᱵᱟᱦᱟ, ᱥᱟᱱᱛᱟᱲ ᱡᱚᱱᱚᱜᱳᱥᱴᱤᱭᱟᱜ ᱡᱮ ᱢᱩᱞᱞᱚᱵᱟᱱ ᱵᱟᱦᱟ ᱢᱮᱱᱟᱜᱼᱟ, ᱱᱚᱣᱟ ᱢᱩᱞᱞᱚᱵᱟᱱ ᱵᱟᱦᱟ ᱠᱚᱨᱮᱱᱟᱜ ᱠᱟᱛᱷᱟ ᱦᱚᱸ, ᱟᱨ ᱟᱵᱚ ᱥᱟᱱᱛᱟᱲ ᱡᱚᱱᱚᱜᱳᱥᱴᱤᱭᱟᱜ ᱡᱮ ᱯᱚᱨᱚᱢᱯᱚᱨᱟ ᱵᱟᱦᱟ, ᱡᱟᱦᱮᱨ ᱛᱷᱟᱱ ᱠᱚᱨᱮ ᱵᱚᱱ ᱵᱚᱸᱜᱟᱜ ᱠᱟᱱᱟ, ᱟᱨ ᱚᱠᱟ ᱞᱮᱠᱟ ᱵᱚᱱ ᱵᱚᱸᱜᱟᱜ ᱠᱟᱱᱟ, ᱪᱮᱫ ᱞᱮᱠᱟ ᱵᱚᱱ ᱵᱚᱸᱜᱟᱜ ᱠᱟᱱᱟ, ᱚᱱᱟ ᱠᱟᱛᱷᱟ ᱠᱚ ᱟᱹᱰᱤ ᱟᱭᱢᱟ ᱵᱷᱚᱨᱟ ᱫᱷᱚᱨᱚᱢ ᱜᱩᱨᱩ ᱱᱟᱭᱠᱮ ᱵᱟᱵᱟ ᱩᱛᱛᱷᱟᱯᱚᱱᱟᱭ ᱢᱟᱹᱡᱷᱤ ᱵᱟᱵᱟ ᱥᱟᱶᱛᱮ᱾ ᱟᱨ ᱩᱫᱽᱡᱟᱯᱚᱱ ᱠᱚᱢᱤᱴᱤ ᱯᱟᱦᱴᱟ ᱠᱷᱚᱱ ᱥᱟᱱᱟᱢ ᱟᱥᱟᱢ ᱨᱤᱱ ᱢᱟᱹᱡᱷᱤ ᱵᱟᱵᱟ ᱠᱚᱞᱮ ᱱᱮᱣᱛᱟᱭᱮᱫ ᱠᱚᱣᱟ᱾ ᱥᱚᱨᱟᱭᱫᱮᱣ ᱡᱤᱞᱟᱹ ᱨᱤᱱ ᱢᱟᱹᱡᱷᱤ ᱵᱟᱵᱟ ᱥᱟᱱᱟᱢ ᱜᱮᱠᱚ ᱛᱟᱦᱮᱱᱟ ᱟᱨ ᱟᱹᱰᱤ ᱠᱩᱨᱩᱢᱩᱴᱩᱭᱮᱫᱼᱟ ᱠᱚ ᱱᱚᱣᱟ ᱵᱟᱦᱟ ᱥᱚᱱᱢᱮᱞᱚᱱ ᱠᱷᱟᱹᱛᱤᱨ ᱛᱮ᱾ ᱱᱟᱯᱟᱭ ᱠᱟᱛᱷᱟ, ᱩᱫᱽᱡᱟᱯᱚᱱ ᱠᱚᱢᱤᱴᱤ ᱯᱟᱦᱴᱟ ᱠᱷᱚᱱ ᱟᱹᱰᱤ ᱥᱟᱨᱦᱟᱣ ᱞᱮ ᱪᱟᱞ ᱟᱠᱚ ᱠᱟᱱᱟ᱾ ᱟᱨ ᱮᱱ ᱦᱤᱞᱳᱜ ᱡᱮᱴᱩ ᱵᱳᱭᱴᱷᱚᱠ ᱢᱮᱱᱟᱜ ᱛᱟᱵᱚᱱᱟ ᱟᱞᱳᱪᱚᱱᱟ ᱪᱚᱠᱨᱚ ᱨᱮ, ᱥᱚᱨᱟᱭᱫᱮᱣ ᱡᱤᱞᱟᱹ ᱨᱤᱱ ᱢᱟᱹᱡᱷᱤ ᱵᱟᱵᱟ ᱟᱨᱦᱚᱸ ᱟᱥᱟᱢ ᱨᱤᱱ ᱢᱟᱹᱡᱷᱤ ᱵᱟᱵᱟ ᱠᱚ ᱥᱚᱦᱚᱨ ᱥᱮᱴᱮᱨ ᱠᱟᱛᱮᱫ ᱥᱟᱱᱛᱟᱲ ᱡᱚᱱᱚᱜᱳᱥᱴᱤᱭᱟᱜ ᱠᱨᱤᱥᱴᱤ, ᱥᱚᱝᱥᱠᱨᱤᱛᱤ, ᱵᱷᱟᱥᱟ, ᱥᱟᱦᱤᱛᱛᱚ ᱨᱚᱠᱠᱷᱟ ᱠᱷᱟᱹᱛᱤᱨ ᱛᱮ ᱡᱮ ᱟᱞᱳᱪᱚᱱᱟ ᱠᱩᱲᱟᱹᱜᱼᱟ, ᱚᱱᱟ ᱟᱞᱳᱪᱚᱱᱟ ᱨᱮ ᱥᱟᱱᱟᱢ ᱠᱚᱜᱮ ᱚᱝᱥᱚᱜᱨᱚᱦᱚᱱ ᱟᱠᱚ ᱢᱮᱱᱛᱮ ᱟᱞᱮ ᱚᱱᱩᱨᱳᱫᱷ ᱡᱟᱱᱟᱣ ᱟᱠᱚ ᱠᱟᱱᱟᱞᱮ᱾ ᱥᱟᱶ ᱥᱟᱶᱛᱮ ᱫᱷᱚᱨᱚᱢ ᱜᱩᱨᱩ ᱱᱟᱭᱠᱮ ᱵᱟᱵᱟ ᱞᱚᱵᱚ ᱢᱩᱨᱢᱩ ᱯᱚᱪᱷᱤᱢ ᱵᱚᱝᱜᱚ ᱠᱷᱚᱱ ᱥᱚᱦᱚᱨ ᱥᱮᱴᱮᱨᱮᱜᱼᱟᱭ, ᱩᱱᱤᱭᱟᱜ ᱦᱚᱸ ᱱᱟᱣᱟ ᱱᱟᱣᱟ ᱠᱟᱛᱷᱟ ᱟᱵᱚ ᱵᱚᱱ ᱟᱸᱡᱚᱢ ᱨᱮᱭᱟᱜ ᱫᱚᱨᱠᱟᱨ ᱢᱮᱱᱟᱜᱼᱟ᱾ ᱟᱨ ᱟᱵᱚᱣᱟᱜ ᱦᱚᱸ ᱥᱟᱱᱛᱟᱲ ᱡᱚᱱᱚᱜᱳᱥᱴᱤ ᱟᱥᱟᱢ ᱨᱮ ᱩᱱᱠᱩᱣᱟᱜ ᱦᱚᱸ ᱟᱵᱚ ᱡᱮ ᱵᱟᱦᱟ ᱵᱚᱱ ᱵᱚᱸᱜᱟᱜ ᱠᱟᱱᱟ, ᱟᱨ ᱵᱟᱦᱟ ᱯᱚᱨᱚᱵᱽ ᱡᱮ ᱥᱟᱶᱛᱟᱞ ᱡᱚᱱᱚᱜᱳᱥᱴᱤᱭᱟᱜ ᱟᱹᱰᱤ ᱢᱟᱨᱟᱝ ᱵᱟᱦᱟ ᱛᱟᱵᱚᱱ, ᱟᱨ ᱱᱚᱣᱟ ᱵᱟᱦᱟ ᱫᱚ ᱥᱚᱨᱠᱟᱨ ᱦᱚᱸ ᱛᱮᱦᱮᱧ ᱫᱷᱟᱹᱵᱤᱡ ᱵᱚᱱᱫᱷᱚ ᱵᱟᱭ ᱮᱢ ᱟᱠᱟᱫ ᱵᱚᱱᱟᱭ᱾ ᱚᱱᱟ ᱦᱚᱸ ᱵᱤᱠᱷᱚᱭ ᱦᱤᱥᱟᱹᱵ ᱛᱮ ᱢᱮᱱᱟᱜᱼᱟ, ᱥᱟᱶᱛᱟᱞ ᱡᱚᱱᱚᱜᱳᱥᱴᱤᱭᱟᱜ ᱵᱟᱦᱟ ᱯᱚᱨᱚᱵᱽ ᱦᱤᱥᱟᱹᱵ ᱛᱮ ᱟᱥᱟᱢ ᱥᱚᱨᱠᱟᱨ ᱡᱟᱛᱮ ᱜᱷᱳᱥᱚᱱᱟᱭ ᱢᱟᱭ, ᱵᱟᱦᱟ ᱯᱚᱨᱚᱵᱽ ᱢᱤᱫ ᱫᱤᱱ ᱟᱵᱚ ᱠᱮ ᱵᱚᱱᱫᱷᱚᱭ ᱮᱢᱟ ᱵᱚᱱ ᱢᱟᱭ᱾ ᱟᱨ ᱚᱱᱟ ᱥᱟᱶ ᱥᱟᱶᱛᱮ ᱟᱥᱟᱢ ᱨᱮ ᱥᱟᱶᱛᱟᱞ ᱡᱚᱱᱚᱜᱳᱥᱴᱤ ᱛᱤᱱᱟᱹᱜ ᱢᱮᱱᱟᱜ ᱠᱚᱣᱟ, ᱥᱚᱢᱟᱡᱽ ᱥᱩᱥᱟᱹᱨᱤᱭᱟᱹ, ᱟᱵᱚ ᱟᱹᱛᱩ ᱨᱤᱱ ᱢᱟᱹᱡᱷᱤ ᱵᱟᱵᱟ ᱠᱚ ᱢᱮᱱᱟᱜ ᱠᱚᱣᱟ, ᱢᱚᱬᱮ ᱠᱚ ᱛᱩᱨᱩᱭ ᱠᱚ, ᱥᱟᱱᱟᱢ ᱠᱚᱜᱮ ᱦᱚᱫᱚ ᱚᱠᱷᱚᱢ ᱥᱟᱶᱛᱟᱞ ᱢᱟᱹᱡᱷᱤ ᱢᱚᱱᱰᱚᱞ ᱯᱟᱦᱴᱟ ᱠᱷᱚᱱ ᱵᱚᱪᱷᱚᱨ ᱵᱚᱪᱷᱚᱨ ᱨᱮᱜᱮ ᱠᱚᱨᱢᱚᱦᱟᱞᱟ ᱚᱱᱩᱥᱴᱷᱟᱱ ᱡᱩᱜᱮᱫᱤ ᱥᱟᱶᱛᱟᱞ ᱡᱚᱱᱚᱜᱳᱥᱴᱤᱭᱟᱜ ᱢᱟᱹᱡᱷᱤ ᱵᱟᱵᱟᱣᱟᱜ ᱡᱮᱴᱩ ᱠᱚᱨᱚᱱᱤᱭᱚ ᱠᱟᱹᱢᱤ ᱠᱚ ᱢᱮᱱᱟᱜᱼᱟ, ᱚᱠᱟ ᱞᱮᱠᱟᱛᱮ ᱵᱚᱱ ᱞᱟᱦᱟ ᱤᱫᱤᱭᱟ, ᱟᱨ ᱚᱱᱟ ᱞᱟᱦᱟ ᱞᱮᱠᱷᱟᱱ ᱥᱟᱶᱛᱟᱞ ᱡᱚᱱᱚᱜᱳᱥᱴᱤ ᱟᱨᱚ ᱱᱚᱵᱚ ᱯᱨᱚᱡᱚᱱᱢᱚ ᱟᱵᱚᱨᱮᱱ ᱜᱤᱫᱟᱹᱨ ᱯᱤᱫᱟᱹᱨ ᱠᱚᱠᱚ ᱞᱟᱦᱟ ᱤᱫᱤᱭᱟ ᱢᱮᱱᱛᱮᱧ ᱟᱥᱨᱟ ᱛᱟᱦᱮᱱ ᱠᱷᱟᱹᱛᱤᱨ ᱛᱮ ᱱᱚᱣᱟ ᱟᱹᱰᱤ ᱟᱭᱢᱟ ᱩᱫᱮᱥᱥᱚ ᱞᱟᱹᱭ ᱠᱟᱛᱮ ᱱᱚᱣᱟ ᱵᱟᱦᱟ ᱥᱚᱱᱢᱤᱞᱚᱱ ᱚᱱᱩᱥᱴᱷᱤᱛᱚ ᱠᱩᱲᱟᱹᱣ ᱠᱟᱱᱟ᱾ ᱟᱫᱚ ᱵᱮᱥᱤ ᱠᱟᱛᱷᱟ ᱵᱟᱹᱧ ᱢᱮᱱᱟ, ᱱᱚᱣᱟ ᱥᱳᱥᱟᱞ ᱢᱤᱰᱤᱭᱟ ᱫᱟᱨᱟᱭ ᱛᱮᱜᱮ ᱟᱯᱮ ᱠᱤᱧ ᱡᱟᱱᱟᱣ ᱟᱯᱮ ᱠᱟᱱᱟ᱾ ᱟᱨᱚ ᱥᱟᱱᱟᱢ ᱟᱥᱟᱢ ᱨᱤᱱ ᱥᱟᱶᱛᱟᱞ ᱡᱚᱱᱚᱜᱳᱥᱴᱤ ᱵᱤᱠᱷᱚᱭ ᱵᱚᱵᱤᱭᱟ ᱥᱚᱪᱮᱛᱚᱱ ᱵᱮᱠᱛᱤ ᱥᱟᱱᱟᱢ ᱠᱚᱜᱮ ᱱᱚᱯᱮ ᱥᱚᱦᱚᱨ ᱥᱮᱴᱮᱨᱚᱜᱼᱟ᱾ 28 ᱟᱨ 29 ᱢᱟᱨᱪ ᱦᱤᱞᱳᱜ ᱥᱟᱱᱟᱢ ᱠᱚᱜᱮ ᱱᱚᱣᱟ ᱵᱟᱦᱟ ᱥᱚᱱᱢᱤᱞᱚᱱ ᱯᱷᱤᱞᱰ ᱢᱚᱭᱫᱟᱱ ᱨᱮᱯᱮ ᱥᱚᱦᱚᱨ ᱥᱮᱴᱮᱨᱚᱜᱼᱟ ᱢᱮᱱᱛᱮ ᱥᱟᱱᱟᱢ ᱠᱚᱜᱮ ᱚᱱᱩᱨᱳᱫᱷ ᱡᱟᱱᱟᱣ ᱠᱟᱛᱮ ᱤᱧᱟᱹᱜ ᱨᱚᱲ ᱠᱟᱛᱷᱟ ᱫᱚ ᱱᱤᱭᱟᱹ ᱨᱮᱜᱮᱧ ᱢᱩᱪᱟᱹᱫ ᱠᱮᱜᱼᱟ᱾ ᱡᱚᱦᱟᱨ᱾